ᱤᱧ ᱫᱚ ᱵᱤᱥᱠᱚᱨᱢᱟ ᱫᱚ ᱵᱟᱹᱧ ᱵᱚᱸᱜᱟ ᱞᱮᱜᱼᱟ᱾ ᱟᱨ ᱪᱮᱫ ᱞᱟᱹᱜᱤᱫ ᱤᱧ ᱵᱚᱸᱜᱟᱦᱟ? ᱩᱱᱤ ᱢᱟ ᱟᱞᱮ ᱚᱲᱟᱜ ᱨᱤᱱᱤᱡ ᱵᱚᱸᱜᱟ ᱦᱚᱸᱭ ᱵᱟᱝ ᱠᱟᱱᱟ, ᱪᱮ ᱟᱞᱮ ᱜᱩᱥᱴᱤ ᱨᱤᱱᱤᱡ ᱵᱚᱸᱜᱟ ᱦᱚᱸᱭ ᱵᱟᱝ ᱠᱟᱱᱟ, ᱪᱮ ᱟᱵᱚ ᱥᱟᱱᱛᱟᱲ ᱥᱚᱢᱟᱡᱽ ᱨᱤᱱᱤᱡ ᱦᱚᱸᱭ ᱵᱟᱝ ᱠᱟᱱᱟ᱾ ᱟᱨ ᱚᱱᱟ ᱥᱟᱶᱛᱮ ᱧᱮᱞ ᱵᱟᱲᱟ ᱠᱮᱜᱼᱟᱹᱧ ᱥᱟᱶᱛᱟ ᱥᱩᱥᱟᱹᱨᱤᱭᱟᱹ ᱠᱚᱣᱟᱜ ᱵᱷᱟᱥᱚᱬ ᱠᱚ, ᱜᱟᱞᱚᱪ ᱠᱚᱧ ᱟᱸᱡᱚᱢ ᱵᱟᱲᱟ ᱠᱮᱜᱼᱟ ᱟᱨ ᱱᱤᱡᱮ ᱛᱮᱦᱚᱸᱧ ᱧᱮᱞ ᱵᱟᱲᱟ ᱠᱮᱜᱼᱟ, ᱩᱭᱦᱟᱹᱨ ᱟᱹᱪᱩᱨ ᱵᱟᱲᱟ ᱠᱮᱜᱼᱟᱹᱧ ᱡᱮ ᱟᱞᱮ ᱫᱚ ᱠᱚᱠᱞᱚ ᱛᱮᱜᱮ ᱞᱮ ᱵᱚᱸᱜᱟᱭᱮᱜᱼᱟ, ᱱᱚᱣᱟ ᱠᱚᱫᱚᱧ ᱩᱭᱦᱟᱹᱨ ᱵᱟᱲᱟ ᱠᱮᱜᱼᱟ᱾ ᱱᱚᱣᱟ ᱫᱚ ᱵᱟᱢᱲᱮ ᱠᱚᱣᱟᱜ ᱢᱤᱫᱴᱟᱝ ᱟᱠᱚ ᱟᱹᱥᱩᱞᱚᱜ ᱨᱮᱭᱟᱜ ᱪᱟᱞ ᱠᱟᱱᱟ, ᱯᱚᱱᱛᱷᱟ ᱠᱟᱱᱟ᱾ ᱟᱠᱚ ᱟᱹᱥᱩᱞᱚᱜ ᱨᱮᱭᱟᱜ ᱦᱚᱨ ᱰᱟᱦᱟᱨ ᱠᱚ ᱵᱮᱱᱟᱣ ᱟᱠᱟᱫᱼᱟ ᱱᱚᱣᱟ ᱫᱚ᱾ ᱱᱚᱣᱟ ᱵᱤᱥᱠᱚᱨᱢᱟ ᱠᱚ, ᱢᱟᱱᱮ ᱢᱩᱨᱛᱤ ᱵᱚᱸᱜᱟ ᱠᱚᱫᱚ, ᱱᱚᱣᱟ ᱠᱚᱫᱚ ᱟᱵᱚᱣᱟᱜ ᱫᱚ ᱵᱟᱝ ᱠᱟᱱᱟ᱾ ᱟᱵᱚ ᱫᱚ ᱚᱱᱮ ᱦᱚᱲ ᱧᱮᱞ ᱛᱮᱜᱮ ᱵᱚ ᱵᱚᱸᱜᱟᱭᱮᱜᱼᱟ ᱦᱟᱸᱜ᱾ ᱟᱫᱚ ᱟᱠᱚ ᱠᱚ ᱵᱚᱸᱜᱟᱭᱮᱜᱼᱟ, ᱡᱮ ᱟᱵᱚ ᱦᱚᱸᱵᱚ ᱵᱚᱸᱜᱟᱭᱟ᱾ ᱛᱚ ᱢᱤᱫᱴᱟᱝ ᱠᱟᱛᱷᱟ ᱩᱭᱦᱟᱹᱨ ᱦᱤᱡᱩᱜᱼᱟ ᱛᱤᱧ, ᱢᱟᱱᱮ ᱰᱟᱺᱜᱩᱣᱟᱹ ᱡᱟᱦᱟᱸ ᱛᱤᱨᱤᱧ ᱛᱟᱦᱮᱸ ᱠᱟᱱᱟ, ᱢᱟᱱᱮ 15 ᱵᱚᱨᱥᱚ ᱛᱟᱭᱚᱢ ᱨᱮᱭᱟᱜ ᱠᱟᱛᱷᱟ᱾ ᱛᱚ ᱩᱱᱫᱚ ᱰᱟᱺᱜᱩᱣᱟᱹ ᱨᱮᱫᱚ ᱜᱮᱨᱮᱡᱽ ᱨᱤᱧ ᱠᱟᱹᱢᱤ ᱠᱟᱱ ᱛᱟᱦᱮᱸᱫ, ᱤᱧᱡᱤᱱ ᱜᱮᱨᱮᱡᱽ ᱨᱮ᱾ ᱛᱚ ᱟᱞᱮ ᱥᱩᱨ, ᱟᱞᱮᱭᱟᱜ ᱜᱮᱨᱮᱡᱽ ᱥᱩᱨ ᱨᱮ ᱫᱚᱠᱠᱷᱤᱬ ᱵᱷᱟᱨᱚᱛ ᱨᱤᱱᱤᱡ ᱢᱤᱫᱴᱟᱝ ᱞᱮᱫ ᱮ ᱠᱷᱩᱞᱟᱹᱣ ᱞᱮᱜᱼᱟ᱾ ᱢᱟᱱᱮ ᱩᱱᱠᱩ ᱦᱟᱸᱜ ᱟᱱᱫᱷᱨᱚ ᱯᱨᱚᱫᱮᱥ ᱠᱚ, ᱨᱮᱱᱰᱩ ᱢᱮᱱᱰᱩ ᱡᱟᱦᱟᱸᱭ ᱠᱚ ᱦᱟᱸᱜ ᱠᱚ ᱨᱚᱲᱟ, ᱩᱱᱠᱩ ᱦᱚᱸ ᱟᱞᱮᱭᱟᱜ ᱜᱮᱨᱮᱡᱽ ᱥᱩᱨ ᱨᱮᱠᱚ ᱜᱮᱨᱮᱡᱽ ᱞᱮᱜᱼᱟ ᱠᱚ᱾ ᱟᱠᱚᱣᱟᱜ ᱫᱚ ᱞᱮᱫ ᱠᱚ ᱵᱟᱹᱭᱥᱟᱹᱣ ᱞᱮᱜᱼᱟ᱾ ᱟᱫᱚ ᱵᱤᱥᱠᱚᱨᱢᱟ ᱦᱤᱞᱳᱜ ᱫᱚ ᱟᱞᱮ ᱫᱚᱞᱮ ᱵᱚᱸᱜᱟ ᱠᱟᱱᱟ᱾ ᱦᱳᱭ, ᱟᱞᱮ ᱢᱮᱱᱠᱷᱟᱱ ᱫᱚ ᱦᱟᱸᱜ ᱤᱧ ᱫᱚ ᱦᱟᱸᱜ ᱮᱴᱟᱜ ᱦᱚᱲᱟᱜ ᱜᱮᱨᱮᱡᱽ ᱨᱤᱧ ᱠᱟᱹᱢᱤ ᱠᱟᱱ ᱛᱟᱦᱮᱸᱫ᱾ ᱟᱫᱚ ᱟᱞᱮᱭᱟᱜ ᱜᱮᱨᱮᱡᱽ ᱨᱮᱦᱚᱸ ᱜᱮ ᱚᱱᱠᱟ ᱞᱮ ᱵᱚᱸᱜᱟ ᱠᱟᱱᱟ᱾ ᱟᱨ ᱩᱱᱠᱩ ᱫᱚᱠᱠᱷᱤᱬ ᱵᱷᱟᱨᱚᱛ ᱫᱚ ᱡᱟᱦᱟᱸ ᱟᱱᱫᱷᱨᱚ ᱯᱨᱚᱫᱮᱥ ᱨᱤᱱᱤᱡ, ᱩᱱᱠᱩ ᱫᱚ ᱟᱠᱚ ᱫᱚ ᱤᱱᱟᱹ ᱦᱤᱞᱳᱜ ᱫᱚ ᱵᱟᱠᱚ ᱵᱚᱸᱜᱟᱭᱮᱫᱼᱟ᱾ ᱟᱞᱮ ᱫᱚᱞᱮ ᱵᱚᱸᱜᱟ ᱡᱚᱝ ᱠᱟᱱ ᱠᱷᱟᱱ ᱟᱠᱚ ᱫᱚᱠᱚ ᱠᱟᱹᱢᱤ ᱡᱚᱝ ᱠᱟᱱᱟ᱾ ᱟᱫᱚ ᱚᱱᱟ ᱠᱚᱜᱮ ᱱᱤᱛᱚᱜ ᱫᱚᱧ ᱩᱭᱦᱟᱹᱨ ᱵᱟᱲᱟᱭᱟ, ᱟᱠᱚᱣᱟᱜ ᱛᱚ ᱩᱱᱟᱹᱜ ᱢᱟᱨᱟᱝ ᱢᱮᱥᱤᱱ, ᱩᱱᱠᱩ ᱫᱚ ᱵᱟᱠᱚ ᱵᱚᱸᱜᱟᱭᱮᱫᱼᱟ, ᱮᱱᱦᱚᱸ ᱛᱚ ᱢᱮᱥᱤᱱ ᱛᱟᱠᱚ ᱪᱟᱹᱞᱩᱜ ᱠᱟᱱ ᱜᱮᱭᱟ᱾ ᱟᱨ ᱟᱞᱮ ᱠᱷᱟᱱ ᱪᱮᱫ ᱞᱟᱹᱜᱤᱫ ᱞᱮ ᱵᱚᱸᱜᱟ ᱠᱟᱱᱟ? ᱛᱚ ᱚᱱᱮ ᱚᱱᱟ ᱠᱚᱜᱮᱧ ᱩᱭᱦᱟᱹᱨ ᱵᱟᱲᱟ ᱠᱮᱜᱼᱟ ᱱᱮᱛᱟᱨ ᱫᱚ᱾ ᱟᱨ ᱚᱱᱟ ᱥᱟᱶᱛᱮ ᱟᱵᱚ ᱵᱷᱟᱨᱚᱛ ᱪᱷᱟᱲᱟ ᱠᱟᱛᱮᱫ ᱯᱷᱚᱨᱮᱱ ᱠᱚᱨᱮ ᱦᱚᱸ ᱜᱮ ᱛᱚ ᱢᱮᱲᱦᱮᱫ ᱨᱮᱭᱟᱜ ᱢᱮᱱᱟᱜ ᱜᱮᱭᱟ, ᱢᱮᱥᱤᱱ ᱠᱚ ᱢᱮᱱᱟᱜ ᱜᱮᱭᱟ᱾ ᱟᱪᱪᱷᱟ, ᱩᱱᱠᱩ ᱫᱚ ᱵᱟᱠᱚ ᱵᱚᱸᱜᱟᱭᱮᱫ ᱫᱚ ᱛᱟᱵᱚ, ᱟᱨ ᱟᱵᱚ ᱵᱷᱟᱨᱚᱛ ᱨᱤᱱᱤᱡ ᱟᱹᱫᱤᱵᱟᱹᱥᱤ ᱠᱷᱟᱱ ᱜᱮᱵᱚ ᱵᱚᱸᱜᱟᱭᱮᱫᱼᱟ᱾ ᱩᱱᱠᱩ ᱦᱚᱸᱛᱚ ᱩᱱᱟᱹᱜ ᱢᱟᱨᱟᱝ ᱢᱟᱨᱟᱝ ᱢᱮᱥᱤᱱ ᱛᱟᱠᱚ ᱢᱮᱱᱟᱜᱼᱟ ᱯᱷᱚᱨᱮᱱ ᱠᱚᱱᱴᱨᱤ ᱠᱚᱨᱮ᱾ ᱛᱚ ᱱᱚᱜᱼᱚ ᱱᱚᱣᱟ ᱠᱚᱜᱮᱧ ᱩᱭᱦᱟᱹᱨ ᱵᱟᱲᱟ ᱠᱮᱜᱼᱟ, ᱧᱮᱞ ᱵᱟᱲᱟ ᱠᱮᱜᱼᱟᱹᱧ᱾ ᱚᱱᱟᱛᱮ ᱤᱧ ᱫᱚ ᱟᱨ ᱵᱤᱥᱠᱚᱨᱢᱟ ᱠᱚᱫᱚ ᱪᱮ ᱢᱩᱨᱛᱤ ᱵᱚᱸᱜᱟ ᱠᱚᱫᱚ ᱵᱟᱹᱧ ᱯᱟᱹᱛᱭᱟᱹᱣᱟᱜ ᱠᱟᱱᱟ, ᱚᱱᱟᱛᱮ ᱵᱟᱹᱧ ᱵᱚᱸᱜᱟ ᱞᱮᱫ᱾ ᱦᱚᱸ, ᱢᱤᱫᱴᱟᱝ ᱡᱤᱱᱤᱥ ᱦᱚᱸ, ᱢᱮᱥᱤᱱᱟᱨᱤ ᱡᱤᱱᱤᱥ ᱦᱚᱸ ᱟᱹᱜᱩ ᱠᱮᱜᱼᱟ ᱮᱦᱚᱵ ᱦᱤᱞᱳᱜ, ᱢᱟᱱᱮ ᱱᱟᱣᱟ ᱨᱮᱢ ᱟᱹᱜᱩ ᱠᱮᱜᱼᱟ᱾ ᱦᱚᱸ, ᱦᱟᱯᱲᱟᱢ ᱠᱚᱫᱚᱢ ᱤᱱᱟᱹ ᱦᱤᱞᱳᱜ ᱫᱚᱢ ᱪᱚᱰᱚᱨ ᱫᱟᱲᱮᱭᱟᱠᱚ ᱜᱮᱭᱟ, ᱪᱮ ᱵᱟᱠᱷᱟᱱ ᱟᱵᱚ ᱟᱹᱛᱩ ᱨᱮᱭᱟᱜ ᱡᱟᱦᱮᱨ ᱨᱮ ᱩᱱᱠᱩ ᱦᱚᱸᱢ ᱮᱢ ᱧᱚᱜ ᱟᱠᱚᱣᱟ᱾ ᱚᱱᱟ ᱫᱚ ᱯᱟᱞᱮᱱ ᱤᱧ ᱢᱮᱱᱟ ᱵᱟᱹᱲᱤᱡ ᱫᱚ ᱵᱟᱭ ᱦᱩᱭᱩᱜᱼᱟ, ᱚᱱᱟ ᱫᱚ ᱱᱟᱯᱟᱭᱚᱜ ᱜᱮᱭᱟ᱾ ᱮᱦᱚᱵ ᱡᱟᱦᱟᱸ ᱛᱤᱥ, ᱢᱟᱱᱮ ᱦᱟᱸᱜ ᱱᱟᱣᱟ ᱨᱮ ᱡᱟᱦᱟᱸ ᱛᱟᱦᱮᱱᱟ ᱫᱚ᱾ ᱟᱨ ᱱᱚᱝᱠᱟ ᱵᱤᱥᱠᱚᱨᱢᱟ ᱧᱩᱛᱩᱢ ᱛᱮ ᱵᱤᱥᱠᱚᱨᱢᱟ ᱦᱤᱞᱳᱜ ᱮᱢ ᱫᱚ ᱤᱧᱟᱹᱜ ᱢᱮᱱ ᱛᱮᱫᱚ ᱵᱟᱭ ᱴᱷᱤᱠ ᱞᱮᱱᱟ᱾ ᱟᱫᱚ ᱚᱱᱟᱛᱮ ᱤᱧ ᱫᱚ ᱵᱤᱥᱠᱚᱨᱢᱟ ᱫᱚ ᱟᱨ ᱵᱟᱹᱧ ᱵᱚᱸᱜᱟ ᱞᱮᱜᱼᱟ᱾ ᱢᱟᱲᱟᱝ ᱦᱚᱸ ᱫᱚᱧ ᱵᱚᱸᱜᱟᱭᱮᱫ ᱛᱟᱦᱮᱸᱫ ᱜᱮ, ᱚᱱᱮ ᱠᱚ ᱢᱮᱱ ᱞᱮᱠᱟ ᱩᱲᱤᱥᱥᱟ ᱨᱮᱫᱚ ᱫᱮᱠᱷᱟ ᱥᱮᱠᱷᱟ ᱩᱲᱤᱥᱥᱟ ᱠᱚ ᱢᱮᱱᱟ᱾ ᱟᱫᱚ ᱢᱟᱲᱟᱝ ᱫᱚ ᱤᱧ ᱦᱚᱧ ᱵᱚᱸᱜᱟᱭᱮᱫ ᱛᱟᱦᱮᱸᱫ ᱜᱮ, ᱟᱫᱚ ᱵᱟᱵᱽᱲᱮ ᱠᱚᱫᱚ ᱵᱟᱹᱧ ᱵᱚᱸᱜᱟ ᱦᱚᱪᱚ ᱠᱚ ᱛᱟᱦᱮᱸᱫ᱾ ᱤᱧ ᱱᱤᱡᱮ ᱛᱮᱜᱮᱧ ᱫᱷᱩᱯ ᱥᱤᱸᱫᱩᱨ ᱵᱟᱲᱟ ᱧᱚᱜᱟᱜᱼᱟ, ᱱᱚᱲᱤᱭᱟ ᱠᱚ ᱠᱟᱹᱡ ᱤᱧ ᱵᱚᱸᱜᱟ ᱯᱚᱥᱟᱜ ᱵᱟᱲᱟ ᱧᱚᱜ ᱛᱟᱦᱮᱸᱫ᱾ ᱟᱨ ᱱᱮᱥ ᱠᱷᱚᱱ ᱫᱚ ᱫᱷᱩᱯ ᱥᱤᱸᱫᱩᱨ ᱦᱚᱸ ᱵᱟᱝᱜᱮ, ᱪᱮ ᱱᱚᱲᱤᱭᱟ ᱠᱚᱦᱚᱸ ᱵᱟᱹᱧ ᱵᱚᱸᱜᱟ ᱞᱮᱜᱼᱟ ᱱᱮᱥ ᱫᱚ᱾ ᱟᱫᱚ ᱦᱟᱸᱜ ᱱᱚᱜᱼᱚᱭ ᱢᱟᱦᱫᱮᱨ ᱦᱤᱞᱳᱜ ᱠᱷᱚᱱ ᱦᱚᱲᱢᱚ ᱛᱤᱧ ᱠᱟᱹᱡ ᱴᱷᱤᱠ ᱵᱟᱝᱟ, ᱛᱚ ᱨᱚᱲ ᱦᱚᱸ ᱠᱟᱹᱡ ᱛᱤᱧ ᱜᱟᱲᱵᱟᱫ ᱧᱚᱜᱚᱜ ᱠᱟᱱᱟ, ᱢᱟᱱᱮ ᱠᱞᱤᱭᱟᱨ ᱛᱤᱧ ᱟᱹᱣᱨᱤ ᱦᱤᱡᱩᱜ ᱜᱮᱭᱟ, ᱠᱟᱹᱡ ᱨᱩᱣᱟᱹ ᱚᱝᱥᱚ ᱛᱤᱧ ᱢᱮᱱᱟᱜ ᱜᱮᱭᱟ᱾ ᱟᱫᱚ ᱛᱚ ᱱᱚᱜᱼᱚ ᱱᱚᱣᱟ ᱦᱤᱥᱟᱹᱵ ᱛᱮ ᱤᱧ ᱫᱚ ᱵᱤᱥᱠᱚᱨᱢᱟ ᱫᱚ ᱵᱟᱹᱧ ᱵᱚᱸᱜᱟ ᱞᱮᱜᱼᱟ᱾ ᱛᱚ ᱤᱧᱟᱹᱜ ᱢᱮᱱ ᱦᱤᱥᱟᱹᱵ ᱛᱮᱫᱚ ᱱᱚᱜᱼᱚᱭ ᱱᱚᱝᱠᱟ, ᱢᱩᱨᱛᱤ ᱵᱚᱸᱜᱟ ᱠᱚᱫᱚ ᱟᱵᱚᱣᱟᱜ ᱥᱟᱶᱛᱟ ᱨᱮᱭᱟᱜ ᱫᱚ ᱵᱟᱝ ᱠᱟᱱᱟ, ᱛᱚ ᱵᱟᱝ ᱵᱚᱸᱜᱟ ᱜᱮ ᱱᱟᱯᱟᱭᱟ᱾ ᱛᱚ ᱟᱯᱮᱭᱟᱜ ᱢᱚᱛᱟᱢᱚᱛ ᱪᱮᱫ ᱞᱮᱠᱟ ᱯᱮ ᱵᱩᱡᱷᱟᱹᱣᱮᱫᱼᱟ? ᱥᱮ ᱢᱩᱨᱛᱤ ᱵᱚᱸᱜᱟ ᱛᱤᱱᱟᱹᱜ ᱱᱟᱯᱟᱭᱟ ᱪᱮ ᱵᱟᱭ ᱱᱟᱯᱟᱭᱟ, ᱠᱚᱢᱮᱱᱴ ᱵᱚᱠᱥ ᱨᱮ ᱛᱟᱵᱚᱱ ᱞᱟᱹᱭ ᱯᱮ᱾